ᱟᱹᱫᱤᱵᱟᱹᱥᱤ ᱠᱚᱵᱚ ᱥᱚᱛᱚ ᱠᱮᱱᱟ, ᱮᱨᱟ ᱞᱮᱫᱟᱢ ᱵᱤᱨᱥᱟ, ᱵᱟᱥᱟ ᱞᱮᱫᱟᱢ ᱵᱤᱨᱥᱟ, ᱫᱮᱵᱚ ᱥᱟᱝᱜᱟᱨ ᱨᱳᱜᱳ ᱛᱚᱨᱮ᱾ ᱫᱷᱟᱹᱨᱛᱤ ᱡᱟᱠᱟᱛ ᱨᱮ ᱛᱮᱦᱮᱧ ᱥᱟᱱᱟᱢ ᱯᱟᱲᱟ ᱜᱮ ᱨᱟᱹᱥᱠᱟᱹ ᱨᱚᱢᱚᱡᱽ ᱟᱨ ᱛᱩᱢᱫᱟᱜ ᱴᱟᱢᱟᱠ ᱨᱮᱭᱟᱜ ᱥᱟᱰᱮ ᱥᱟᱶ ᱢᱤᱫ ᱨᱟᱹᱥᱠᱟᱹ ᱨᱮᱭᱟᱜ ᱢᱚᱦᱚᱞ ᱧᱮᱞ ᱧᱟᱢᱚᱜ ᱠᱟᱱᱟ᱾ ᱪᱮᱫᱟᱜ ᱵᱟᱝᱢᱟ ᱱᱚᱣᱟ ᱫᱤᱱ 15 ᱱᱚᱵᱷᱮᱢᱵᱚᱨ ᱦᱤᱞᱳᱜ ᱫᱷᱟᱹᱨᱛᱤ ᱟᱵᱟ ᱵᱷᱚᱜᱚᱵᱟᱱ ᱵᱤᱨᱥᱟ ᱢᱩᱱᱰᱟ ᱛᱤᱠᱤᱱᱟᱜ ᱥᱟᱹᱜᱩᱱ ᱡᱟᱱᱟᱢ ᱢᱟᱦᱟ ᱠᱟᱱᱟ᱾ ᱱᱤᱛᱚᱜ ᱟᱵᱚ ᱠᱚ ᱛᱟᱞᱟᱨᱮ ᱵᱚᱸᱜᱟ ᱵᱟᱨᱟᱵᱟᱨᱤ ᱵᱤᱨ ᱵᱤᱨᱥᱟ ᱢᱩᱱᱰᱟ ᱛᱤᱠᱤᱱ ᱵᱟᱹᱱᱩᱜ ᱠᱤᱱ ᱨᱮᱦᱚᱸ, ᱟᱹᱫᱤᱵᱟᱹᱥᱤ ᱠᱚᱣᱟᱜ ᱢᱚᱱᱮ ᱡᱤᱣᱤ ᱨᱮ ᱱᱤᱛᱚᱜ ᱦᱚᱸ ᱡᱤᱣᱤᱫ ᱜᱮ ᱢᱮᱱᱟᱜ ᱟᱠᱟᱫ ᱠᱤᱱᱟ᱾ ᱟᱹᱫᱤᱵᱟᱹᱥᱤ ᱠᱚ ᱵᱟᱝ ᱠᱚ ᱦᱤᱲᱤᱧ ᱟᱠᱟᱫ ᱠᱤᱱᱟ ᱵᱤᱨ ᱵᱤᱨᱥᱟ ᱢᱩᱱᱰᱟ ᱛᱤᱠᱤᱱ᱾ ᱵᱤᱨ ᱵᱤᱨᱥᱟ ᱢᱩᱱᱰᱟ ᱛᱤᱠᱤᱱᱟᱜ ᱯᱟᱸᱡᱟ ᱯᱚᱨᱟᱭᱱᱤ ᱨᱮ ᱫᱷᱩᱯ ᱫᱷᱩᱬᱟᱹ, ᱟᱹᱠᱤᱱᱟᱜ ᱵᱮᱱᱟᱣ ᱢᱩᱴᱷᱟᱹᱱ ᱨᱮ ᱵᱟᱦᱟ ᱢᱟᱞᱟ ᱥᱟᱶᱛᱮ ᱟᱹᱠᱤᱱᱟᱜ ᱡᱟᱱᱟᱢ ᱢᱟᱦᱟ ᱨᱟᱹᱥᱠᱟᱹ ᱥᱟᱞᱟᱜ ᱛᱮᱠᱚ ᱟᱛᱟᱝ ᱫᱟᱨᱟᱢᱮᱜᱼᱟ ᱟᱹᱫᱤᱵᱟᱹᱥᱤ᱾ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱵᱚᱦᱚᱲᱫᱟ ᱵᱞᱚᱠ ᱡᱷᱚᱨᱟᱰᱤ ᱥᱩᱨ ᱥᱩᱨᱫᱟ ᱡᱳᱥᱤᱯᱩᱨ ᱟᱹᱛᱩ ᱜᱚᱨᱟᱢ ᱨᱮ ᱵᱷᱚᱜᱚᱵᱟᱱ ᱵᱤᱨ ᱵᱤᱨᱥᱟ ᱢᱩᱱᱰᱟ ᱛᱤᱠᱤᱱᱟᱜ ᱥᱟᱹᱜᱩᱱ ᱡᱟᱱᱟᱢ ᱢᱟᱦᱟ ᱨᱟᱹᱥᱠᱟᱹ ᱥᱟᱞᱟᱜ ᱛᱮᱠᱚ ᱥᱟᱹᱜᱩᱱ ᱟᱛᱟᱝ ᱫᱟᱨᱟᱢ ᱟᱠᱟᱫᱼᱟ᱾ ᱟᱹᱛᱩ ᱜᱚᱨᱟᱢ ᱨᱮᱱᱟᱝ ᱵᱤᱨ ᱵᱤᱨᱥᱟ ᱢᱩᱱᱰᱟ ᱜᱟᱶᱛᱟ ᱯᱟᱦᱴᱟ ᱠᱷᱚᱱ ᱵᱷᱚᱜᱚᱵᱟᱱ ᱵᱤᱨᱥᱟ ᱢᱩᱱᱰᱟ ᱛᱤᱠᱤᱱᱟᱜ ᱥᱟᱹᱜᱩᱱ ᱡᱟᱱᱟᱢ ᱢᱟᱦᱟ ᱨᱟᱹᱥᱠᱟᱹ ᱥᱟᱞᱟᱜ ᱛᱮᱠᱚ ᱟᱛᱟᱝ ᱫᱟᱨᱟᱢ ᱟᱠᱟᱫᱼᱟ᱾ ᱜᱚᱨᱟᱢ ᱨᱤᱱᱤᱡ ᱟᱹᱛᱩ ᱱᱟᱭᱠᱮ ᱢᱟᱱᱚᱛᱟᱱ ᱥᱚᱦᱫᱮᱵ ᱢᱩᱱᱰᱟ ᱛᱤᱠᱤᱱᱟᱜ ᱥᱟᱹᱜᱩᱱ ᱛᱤᱛᱮ ᱵᱟᱵᱟ ᱛᱤᱠᱤᱱᱟᱜ ᱢᱩᱴᱷᱟᱹᱱ ᱢᱚᱦᱚᱨ ᱨᱮ ᱵᱟᱦᱟ ᱢᱟᱞᱟ ᱟᱨᱟᱣ ᱠᱟᱛᱮ ᱵᱚᱸᱜᱟ ᱵᱩᱨᱩ ᱠᱟᱹᱢᱤ ᱦᱚᱨᱟ ᱠᱤᱱ ᱢᱟᱲᱟᱝ ᱞᱮᱫ ᱥᱟᱶᱛᱮ ᱡᱟᱱᱟᱢ ᱢᱟᱦᱟ ᱛᱩᱢᱫᱟᱜ ᱴᱟᱢᱟᱠ ᱮᱱᱮᱡ ᱥᱮᱨᱮᱧ ᱟᱛᱮ ᱠᱚ ᱟᱛᱟᱝ ᱫᱟᱨᱟᱢ ᱞᱮᱫᱼᱟ᱾ ᱤᱧᱟᱹᱜ ᱧᱩᱛᱩᱢ ᱦᱩᱭᱩᱜ ᱠᱟᱱᱟ ᱢᱟᱢᱟᱥᱨᱤ ᱢᱩᱱᱰᱟ᱾ ᱟᱞᱮ ᱟᱹᱛᱩ ᱥᱩᱨᱫᱟ ᱡᱳᱥᱤᱯᱩᱨ᱾ ᱵᱤᱨᱥᱟ ᱡᱚᱭᱚᱱᱛᱤ ᱞᱮ ᱯᱟᱞᱚᱱ ᱠᱮᱫᱟ᱾ ᱪᱮᱫ ᱞᱮᱠᱟ ᱯᱮ ᱵᱩᱡᱷᱟᱹᱣ ᱠᱮᱫᱟ? ᱯᱩᱨᱟᱹ ᱨᱟᱹᱥᱠᱟᱹ ᱜᱮ᱾ ᱡᱚᱛᱚ ᱦᱚᱲ ᱵᱮᱥ ᱞᱮ ᱛᱟᱦᱮᱱ ᱠᱷᱟᱱ ᱚᱱᱠᱟ ᱜᱮᱞᱮ ᱯᱨᱟᱨᱛᱷᱚᱱᱟᱭᱟ᱾ ᱵᱤᱨᱥᱟ ᱵᱷᱚᱜᱚᱵᱟᱱ ᱟᱥᱤᱨᱵᱟᱫᱽ ᱛᱮ ᱡᱚᱛᱚ ᱦᱚᱲ ᱵᱮᱥ ᱜᱮᱞᱮ ᱛᱟᱦᱮᱱ ᱠᱷᱟᱱ᱾ ସମସ୍ତଙ୍କୁ ମୋର ନମସ୍କାର। ମୋ ନାଁ ହେଉଛି ବାଦଲ ମୁଣ୍ଡା। ଆମ ଏଇ ଗ୍ରାମର ନାଁ ହେଉଛି ସୁରଦା। ଆଜି ବିରସା ମୁଣ୍ଡାଙ୍କର ଜୟନ୍ତୀ ପାଳନ ହେଉଛି। ଏ ଜୟନ୍ତୀ ଉପଲକ୍ଷେ ଆମେ ସମସ୍ତେ ଖୁସିରେ ଅଛୁ, ନାଚ ଗୀତ କରୁଛୁ। ଆଉ ଏଇ ଯେଉଁ ଆମ ବିରସା ମୁଣ୍ଡା ବର୍ଷ ବର୍ଷ ପାଳନ କରି ଆସୁଛୁ, ଆଗକୁ ଯେମିତି ଆମେ ଏଇଭଳିଆ ପାଳନ କରୁଥିବୁ, ଏଇଭଳିଆ ଖୁସିରେ ନାଚୁଥିବୁ, ତାଙ୍କ ଆଶୀର୍ବାଦରେ ଯେମିତି ଆମେମାନେ ଭଲରେ ଥିବୁ, ଆମ ଛୋଟ ଛୋଟ ପିଲାମାନେ ଯେଉଁ ଅଛନ୍ତି ସେମାନଙ୍କୁ ବି ଏଇ ବିଷୟରେ କହିବୁ, ଅଧିକ ଶିକ୍ଷିତ କରିବୁ। ଆଜି ମୁଁ ଆଦିବାସୀ ମୁଣ୍ଡା ସମାଜକୁ ସମସ୍ତଙ୍କୁ ଅନୁରୋଧ କରୁଛି ଯେ ଆମ ମୁଣ୍ଡା ସମାଜର ଯେଉଁ ମହାପୁରୁଷମାନେ ଅଛନ୍ତି ସେମାନଙ୍କୁ ଆମେ ଭୁଲି ନ ଯାଆନ୍ତି। ଆଗକୁ ଆଗକୁ ଯେତେ ବି ମହାପୁରୁଷମାନେ ଅଛନ୍ତି ବର୍ଷକୁ ବର୍ଷ ମନେ ପକେଇବା, ଯାହାଦ୍ୱାରା ଆମ ସମାଜ ବହୁତ ଆଗକୁ ଯିବ। ᱵᱤᱨ ᱵᱤᱨᱥᱟ ᱢᱩᱱᱰᱟ ᱛᱤᱠᱤᱱᱟᱜ 147 ᱥᱮᱨᱢᱟ ᱯᱩᱨᱟᱹᱣ ᱡᱟᱱᱟᱢ ᱢᱟᱦᱟ ᱢᱟᱱᱟᱣ ᱠᱟᱹᱢᱤ ᱦᱚᱨᱟ ᱨᱮ ᱢᱟᱨᱟᱝ ᱯᱮᱲᱟ ᱞᱮᱠᱟᱛᱮ ᱯᱤᱛᱟᱢᱵᱚᱨ ᱢᱩᱨᱢᱩ, ᱥᱟᱶᱛᱟ ᱥᱩᱥᱟᱹᱨᱤᱭᱟᱹ ᱵᱚᱥᱚᱱᱛᱚ ᱥᱟᱱᱰᱤᱞ, ᱰᱚᱜᱚᱨᱤᱭᱟᱹ ᱵᱟᱹᱨᱭᱟᱹᱲ ᱦᱮᱢᱵᱨᱚᱢ, ᱰᱚᱜᱚᱨᱤᱭᱟᱹ ᱥᱟᱶᱛᱮ ᱵᱟᱹᱵᱩᱞᱟᱞ ᱢᱩᱱᱰᱟ, ᱥᱟᱶᱛᱟ ᱥᱩᱥᱟᱹᱨᱤᱭᱟᱹ ᱥᱟᱶ ᱟᱹᱰᱤ ᱟᱭᱢᱟ ᱜᱟᱹᱠᱷᱩᱲᱟᱱ ᱜᱚᱢᱠᱮ ᱥᱟᱶ ᱟᱹᱫᱤᱵᱟᱹᱥᱤ ᱵᱚᱭᱦᱟ ᱢᱤᱥᱨᱟ ᱥᱮᱞᱮᱫ ᱠᱚ ᱛᱟᱦᱮᱸ ᱠᱟᱱᱟ᱾ ᱥᱟᱱᱟᱢ ᱠᱚ ᱟᱱᱛᱮ ᱮᱱᱮᱡ ᱥᱮᱨᱮᱧ ᱛᱟᱞᱟᱛᱮ ᱟᱠᱷᱲᱟ ᱨᱚᱢᱚᱡᱽ ᱟᱨ ᱡᱤᱭᱟᱹᱲ ᱠᱚ ᱫᱚᱦᱚ ᱞᱮᱫ ᱛᱟᱦᱮᱱ᱾ ᱥᱟᱱᱟᱢ ᱠᱚ ᱢᱤᱢᱤᱫᱴᱟᱝ ᱵᱤᱨᱥᱟ ᱢᱩᱱᱰᱟ ᱵᱮᱱᱟᱣ ᱠᱟᱛᱮ ᱵᱷᱚᱜᱚᱵᱟᱱ ᱵᱤᱨᱥᱟ ᱢᱩᱱᱰᱟ ᱛᱤᱠᱤᱱᱟᱜ ᱟᱫᱷᱟ ᱟᱠᱟᱱ ᱠᱩᱠᱢᱩ ᱯᱩᱨᱟᱹᱣ ᱥᱟᱶ ᱟᱹᱫᱤᱵᱟᱹᱥᱤ ᱠᱚᱣᱟᱜ ᱦᱚᱠ ᱟᱹᱭᱫᱟᱹᱨᱤ ᱠᱚ ᱛᱟᱞᱟᱛᱮ ᱞᱟᱦᱟᱜ ᱞᱟᱹᱜᱤᱫ ᱛᱮ ᱟᱵᱚ ᱥᱟᱱᱟᱢ ᱠᱚᱵᱚᱱ ᱟᱺᱜᱤᱵᱷᱟᱹᱨᱩᱜᱼᱟ ᱢᱮᱱᱛᱮ ᱠᱚ ᱢᱮᱱ ᱚᱪᱚ ᱞᱮᱫᱼᱟ᱾ ବାବୁଲାଲ ମୁଣ୍ଡା। ମୋ ନାଁ ବାବୁଲାଲ ମୁଣ୍ଡା। ଆଉ ଆଜି ସୁରଦା ଗ୍ରାମବାସୀରେ ବିର୍ସା ମୁଣ୍ଡାଙ୍କର ଜୟନ୍ତୀ ଆମେ ପାଳନ କରିଛୁ। ଆଉ ସେ ପାଳନ ଭିତରେ ସମସ୍ତ ଗାଁବାସୀକୁ ମୋ ତରଫରୁ ବହୁତ ବହୁତ ଧନ୍ୟବାଦ। ଯାହା ବି ଆଜି ଏଠି କରାହେଲା ସେ ସବୁ ଠିକ୍ ଅଛି, କିନ୍ତୁ ବିର୍ସା ଭଗବାନଙ୍କୁ ଊନବିଂଶ ଶତାବ୍ଦୀରେ ବୀର ବିର୍ସା ଆଦିବାସୀ ଭିତରେ ସେ ଜନନାୟକ ଥିଲେ। ᱵᱤᱨᱥᱟ ᱢᱩᱱᱰᱟ 1875 ମସିହା ନଭେମ୍ବର 15 ତାରିଖ ଦିନ ସେ ଜନ୍ମଗ୍ରହଣ କରିଥିଲେ। ତାର ଉତ୍ସବରେ, ତାର ଜୟନ୍ତୀରେ ଆମେ ସମସ୍ତେ ଆସି ଆଜି ଏଠାରେ ଉପସ୍ଥିତ ରହି, ଏକତ୍ରିତ ହୋଇ ତାଙ୍କ ଜନ୍ମଦିନ ପାଇଁ ସମସ୍ତେ ଧୁମଧାମରେ ହସ ଖୁସିରେ ଆମେ ପାଳନ କରିଛୁ। ଆଉ ବିଶେଷ କିଛି ତ କହିବା ପୂର୍ବରୁ ମାନେ ବହୁତ କିଛି ମାନେ ତାଙ୍କ ଆଶୀର୍ବାଦରେ ଆମେ ସମସ୍ତେ ଭଲରେ ଅଛୁ ଆଉ ସମସ୍ତେ ଭଲରେ ରହିମୁ ବୋଲି ଆଶା କରାହେଉଛି। ଆଉ ଏଇ ବିର୍ସା ଜୟନ୍ତୀ ଯୁଗ ଯୁଗ ପର୍ଯ୍ୟନ୍ତ ଆମେ ପାଳନ କରିବୁ। ଆଉ ସମସ୍ତ ଆଦିବାସୀ ଭାଇମାନଙ୍କୁ ମୁଁ ଅନୁରୋଧ କରୁଛି, ସମସ୍ତେ ଏକ ହେଇ, ଏକ ସହିତ ଏକତ୍ର ହୋଇ ମାନେ ବିର୍ସା ଜୟନ୍ତୀକୁ ଧୁମଧାମରେ ଆମେ ପାଳନ କରିବା। ମୋ ନାଁ ଜଗଦୀଶ ମୁଣ୍ଡାରୀ, ଗାଁ ହେଲା ସୁରଦା, ଆଉ ପଞ୍ଚାୟତ ହେଲା ଯଶୀପୁର। ବିର୍ସା ମୁଣ୍ଡା ଜୟନ୍ତୀର ଯେଉଁ ଉପଲକ୍ଷେ ଆମର ମା ଭଉଣୀମାନେ ନାଚ ଗୀତ କରିଛନ୍ତି, ବହୁତ ଖୁସିରେ ଲାଗୁଛି। ଏବଂ ଆଗକୁ ଆଗାମୀ ବର୍ଷରେ ଆହୁରି ଟିକେ ଭଲ ଧରଣର ନାଚ ଗୀତ ହେବ ଏବଂ ଆମର ଆଦିବାସୀ ଭାଇ ଭଉଣୀମାନଙ୍କୁ ଅନୁରୋଧ କରୁଛୁ, ଜଣାଇ ଦିଆଯାଉଛି ଯେ ସମସ୍ତେ ତାଙ୍କ ଗାଁରେ ବି ବିର୍ସା ମୁଣ୍ଡା ଜୟନ୍ତୀକୁ ମାନେ ସୁଦୃଢ଼ ଭାବରେ ମାନନ୍ତୁ ଏବଂ ସେ ଯେଉଁ ପ୍ରକାର ସେ କାମ କରିଯାଇଛନ୍ତି, ତାଙ୍କୁ ଆମେ ସବୁଦିନ ପାଇଁ ମନେ ରଖିବା।